ᱞᱟᱜᱟᱣ᱾ ᱡᱟᱞ ᱛᱮ ᱵᱚᱲᱤᱭᱟ᱾ ᱛᱮᱥᱴᱚᱧ ᱧᱟᱢ ᱟᱠᱟᱫ ᱠᱚᱣᱟ᱾ ᱦᱮᱞᱳ, ᱥᱟᱱᱟᱢ ᱠᱚ ᱡᱚᱦᱟᱨ ᱜᱮ᱾ ᱤᱧ ᱨᱮᱱ ᱤᱭᱩᱴᱤᱭᱩᱵ ᱪᱮᱱᱮᱞ ᱨᱮ ᱥᱟᱱᱟᱢ ᱠᱚ ᱟᱛᱟᱝ ᱫᱟᱨᱟᱢ ᱯᱮ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱥᱟᱢᱟᱝ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱪᱮᱫ ᱞᱮᱠᱟ ᱯᱮ ᱵᱟᱰᱟᱭᱟ ᱡᱮ ᱟᱥᱟᱢ ᱨᱮᱫᱚ ᱫᱤᱱᱮ ᱫᱤᱱ ᱢᱩᱨᱩᱠ ᱛᱮᱭ ᱫᱟᱜ ᱮᱫᱟ, ᱩᱱ ᱦᱤᱞᱳᱜ ᱠᱷᱚᱱᱮ ᱫᱟᱜ ᱮᱫᱟ, ᱚᱱᱟᱛᱮ ᱜᱚᱴᱟ ᱜᱮ ᱰᱩᱵᱟᱹ ᱪᱟᱵᱟᱣ ᱠᱟᱱᱟ᱾ ᱟᱨ ᱱᱚᱜᱼᱚᱭ ᱧᱩᱛ ᱩᱛᱟᱹᱨ ᱛᱤᱠᱤᱱ ᱯᱟᱨᱚᱢ ᱱᱟ, ᱟᱫᱚ ᱧᱩᱛ ᱩᱛᱟᱹᱨᱤᱧ ᱩᱰᱩᱠᱚᱜ ᱠᱟᱱᱟ ᱨᱩᱢ ᱠᱷᱚᱱ, ᱛᱷᱚᱲᱟ ᱜᱟᱱᱮ ᱫᱷᱟᱹᱨᱩᱱ ᱠᱮᱫ ᱛᱮ ᱟᱫᱚᱧ ᱩᱫᱩᱜ ᱟᱵᱚᱱᱟ᱾ ᱦᱟᱱᱛᱮ ᱪᱟᱞᱟᱜ ᱤᱧ ᱢᱮᱱᱫᱟ, ᱟᱫᱚ ᱵᱟᱭᱤᱠ ᱤᱧ ᱩᱰᱩᱠ ᱴᱷᱤᱠ ᱠᱮᱫᱟ᱾ ᱟᱫᱚ ᱦᱚᱸᱜᱼᱚᱭ ᱧᱮᱞ ᱯᱮ, ᱦᱚᱸᱜᱼᱚᱭ ᱧᱮᱞ ᱯᱮ, ᱯᱩᱨᱟᱹ ᱰᱩᱵᱟᱹ ᱪᱟᱵᱟᱣ ᱠᱟᱫᱟ᱾ ᱟᱨ ᱦᱚᱸᱜᱼᱚᱭ ᱧᱮᱞ ᱯᱮ ᱥᱮ, ᱰᱨᱮᱱ ᱠᱷᱚᱱ ᱯᱩᱨᱟᱹ ᱯᱷᱩᱞ ᱠᱟᱛᱮ ᱚᱱᱠᱟ ᱩᱰᱩᱠ ᱪᱟᱵᱟᱜ ᱠᱟᱱᱟ᱾ ᱟᱨ ᱦᱟᱱᱮ ᱦᱟᱱᱛᱮ ᱧᱮᱞ ᱯᱮ, ᱦᱟᱱᱮ ᱦᱟᱱᱛᱮ ᱦᱚᱸ ᱯᱩᱨᱟᱹ ᱫᱟᱜ ᱪᱟᱵᱟᱣ ᱠᱟᱱᱟ᱾ ᱟᱫᱚ ᱫᱮᱞᱟ ᱦᱟᱱᱟ ᱢᱮᱱ ᱰᱟᱦᱟᱨ ᱥᱮᱫ ᱤᱧ ᱤᱫᱤ ᱵᱚᱱᱟ, ᱚᱱᱛᱮ ᱵᱟᱝ ᱪᱮᱫ ᱞᱮᱠᱟ ᱟᱠᱟᱱ᱾ ᱮᱱᱟᱱ ᱫᱚ ᱟᱹᱰᱤ ᱛᱟᱹᱯᱤᱥ ᱜᱮ ᱛᱟᱦᱮᱸ ᱠᱟᱱᱟ, ᱟᱫᱚ ᱱᱤᱛᱚᱜ ᱫᱚ ᱠᱚᱢ ᱧᱚᱜ ᱮᱱᱟ᱾ ᱟᱫᱚ ᱦᱚᱸᱜᱼᱚᱭ ᱧᱮᱞ ᱯᱮ, ᱱᱚᱣᱟ ᱵᱚᱭᱮᱥ ᱦᱳᱥᱴᱮᱞ ᱦᱚᱸ ᱯᱩᱨᱟᱹ ᱯᱮᱨᱮᱡ ᱪᱟᱵᱟᱣ ᱠᱟᱱᱟ᱾ ᱵᱟᱯ ᱨᱮ, ᱱᱚᱛᱮ ᱧᱮᱞ ᱯᱮ ᱥᱮ᱾ ᱦᱚᱸᱜᱼᱚᱭ ᱧᱮᱞ ᱯᱮ ᱪᱮᱫ ᱞᱮᱠᱟ ᱪᱟᱵᱟᱣ ᱠᱟᱱᱟ ᱯᱩᱨᱟᱹ ᱫᱟᱜ᱾ ᱱᱤᱛᱚᱜ ᱢᱟ ᱮᱱ ᱨᱮᱦᱚᱸ ᱠᱚᱢ ᱧᱚᱜ ᱮᱱ᱾ ᱮᱱᱟᱱ ᱡᱮ ᱟᱹᱰᱤ ᱛᱟᱹᱯᱤᱥ ᱛᱟᱦᱮᱸ ᱠᱟᱱᱟ, ᱟᱫᱚ ᱦᱟᱱᱛᱮᱧ ᱪᱟᱞᱟᱣ ᱞᱮᱱ ᱜᱮᱥᱮ ᱤᱧ ᱦᱚᱸ᱾ ᱢᱳᱵᱟᱭᱤᱞ ᱯᱚᱠᱮᱴ ᱨᱮ ᱵᱷᱚᱨᱟᱣ ᱠᱟᱛᱮ ᱪᱟᱞᱟᱣ ᱦᱩᱭᱩᱜ ᱛᱤᱧᱟᱹ᱾ ᱛᱤᱱᱟᱹᱜ ᱢᱟᱡᱟ ᱧᱮᱞᱚᱜ ᱠᱟᱱᱟ ᱥᱮ᱾ ᱤᱧ ᱫᱚᱠᱚ ᱞᱚᱦᱚᱫ ᱪᱟᱵᱟᱭᱤᱧᱟᱹ ᱵᱷᱟᱹᱭ ᱩᱱᱠᱩ ᱫᱚ᱾ ᱵᱟ, ᱪᱮᱫ ᱞᱮᱠᱟ ᱦᱤᱡᱩᱜ ᱠᱟᱱᱟ, ᱤᱧ ᱫᱚ ᱱᱚᱣᱟ ᱟᱲᱮ ᱟᱲᱮ ᱛᱮ ᱪᱟᱞᱟᱜ ᱦᱩᱭᱩᱜ ᱛᱤᱧᱟᱹ᱾ ᱟᱥᱛᱮ, ᱟᱥᱛᱮ, ᱟᱥᱛᱮ ᱧᱚᱜ ᱪᱟᱞᱟᱜ ᱯᱮ᱾ ᱱᱚᱝᱠᱟ ᱛᱮᱧ ᱤᱫᱤ ᱞᱮᱵᱚᱱ ᱜᱮᱥᱮ, ᱮᱠᱮᱵᱟᱨᱮ ᱦᱟᱱᱟ ᱯᱷᱞᱟᱭᱳᱵᱷᱟᱨ ᱥᱮᱫ᱾ ᱪᱮᱫ ᱞᱮᱠᱟ ᱚᱵᱚᱥᱛᱷᱟ ᱪᱟᱵᱟᱣ ᱠᱟᱱᱟ, ᱦᱚᱸᱜᱼᱚᱭ ᱧᱮᱞ ᱯᱮ᱾ ᱜᱚᱴᱟ ᱜᱮ ᱫᱟᱜ ᱫᱚ, ᱚᱠᱟ ᱠᱚᱨᱮ ᱵᱟᱝ ᱥᱯᱤᱰ ᱵᱨᱮᱠᱟᱨ ᱛᱟᱦᱮᱸ ᱠᱟᱱ, ᱵᱟᱹᱧ ᱧᱮᱞ ᱧᱟᱢᱮᱫ ᱠᱟᱱ, ᱟᱫᱚ ᱪᱮᱫ ᱞᱮᱠᱟ ᱦᱟᱸᱜ᱾ ᱳ, ᱢᱟᱡᱟ ᱞᱟᱜᱮᱞᱟ᱾ ᱳ, ᱵᱟ, ᱛᱤᱱᱟᱹᱜ ᱢᱟᱡᱟ ᱟᱹᱭᱠᱟᱹᱜ ᱠᱟᱱᱟ ᱵᱷᱟᱹᱭ᱾ ᱟᱨ ᱢᱟᱡᱟ ᱟᱨ ᱢᱟᱡᱟ ᱟᱹᱭᱠᱟᱹᱜ ᱠᱟᱱᱟ᱾ ᱱᱚᱜᱼᱚᱭ ᱧᱮᱞ ᱢᱮᱥᱮ, ᱜᱚᱴᱟ ᱜᱮ ᱫᱟᱜ, ᱫᱟᱜ, ᱵᱟᱯ, ᱵᱟᱯ ᱨᱮ, ᱵᱟᱯ ᱨᱮ᱾ ᱜᱚᱴᱟ ᱜᱮ ᱫᱟᱜ, ᱵᱟᱝ ᱫᱚ ᱦᱟᱹᱠᱩ ᱫᱚ ᱵᱟᱠᱚ ᱧᱟᱢᱚᱜ ᱠᱟᱱ᱾ ᱦᱟᱱᱮ ᱦᱟᱱᱛᱮ ᱧᱮᱞ ᱯᱮ, ᱯᱩᱨᱟᱹ ᱧᱮᱞ ᱯᱮ, ᱯᱩᱨᱟᱹ ᱰᱩᱵᱟᱹ ᱪᱟᱵᱟᱣ ᱠᱟᱱᱟ ᱵᱷᱟᱹᱭ, ᱱᱚᱜᱼᱚᱭ᱾ ᱟᱫᱚ ᱦᱟᱹᱠᱩ ᱵᱟᱝ ᱫᱚᱠᱚ ᱧᱟᱢ ᱟᱠᱟᱱ, ᱵᱟᱝ ᱫᱚ ᱵᱟᱝ᱾ ᱧᱮᱞ ᱞᱮᱠᱚ ᱜᱮᱥᱮ ᱵᱟᱹᱞᱴᱤᱱ ᱨᱮ᱾ ᱳ, ᱯᱩᱴᱷᱤ ᱢᱟᱪᱷ᱾ ᱦᱟᱱᱮ ᱧᱮᱞ ᱯᱮ, ᱯᱩᱨᱟᱹ ᱫᱟᱜ ᱪᱟᱵᱟᱣ ᱠᱟᱱᱟ᱾ ᱱᱚᱜᱼᱚᱭ ᱱᱚᱰᱮ ᱧᱮᱞ ᱯᱮ, ᱜᱚᱴᱟ ᱜᱮ ᱫᱟᱜ᱾ ᱱᱚᱣᱟ ᱫᱚ ᱦᱩᱭᱩᱜ ᱠᱟᱱᱟ ᱠᱚᱠᱨᱟᱡᱷᱟᱲ ᱨᱮᱱᱟᱜ ᱯᱷᱞᱟᱭᱳᱵᱷᱟᱨ᱾ ᱱᱚᱜᱼᱚᱭ ᱱᱚᱣᱟ ᱥᱟᱶ ᱧᱮᱞ ᱯᱮ, ᱱᱚᱛᱮ ᱦᱚᱸ ᱯᱩᱨᱟᱹ ᱫᱟᱜ᱾ ᱦᱟᱹᱱᱠᱩ ᱪᱮᱫ ᱨᱮᱱᱟᱜ ᱞᱟᱹᱣᱠᱟᱹ ᱠᱚ ᱵᱮᱱᱟᱣ ᱠᱟᱫᱟ ᱵᱷᱟᱹᱭ, ᱛᱷᱟᱨᱢᱳᱠᱚᱞ᱾ ᱟᱨ ᱟᱹᱰᱤ ᱛᱮ ᱵᱮᱥ ᱠᱚ ᱵᱮᱱᱟᱣ ᱠᱟᱫᱟ᱾ ᱟᱨ ᱦᱚᱸᱜᱼᱚᱭ ᱧᱮᱞ ᱯᱮ, ᱱᱚᱛᱮ ᱯᱩᱨᱟᱹ ᱫᱟᱜ, ᱫᱟᱜ, ᱫᱟᱜ᱾ ᱵᱩᱣᱟ, ᱤᱱᱟᱹᱜ ᱰᱷᱮᱨ ᱫᱟᱜ᱾ 2015 ᱨᱮ ᱡᱟᱹᱱᱤᱡ ᱱᱚᱝᱠᱟ ᱞᱟᱥᱴ ᱦᱩᱭ ᱞᱮᱱᱟ ᱱᱚᱣᱟ ᱠᱚᱠᱨᱟᱡᱷᱟᱲ ᱨᱮ, ᱟᱨ ᱛᱮᱦᱮᱧ ᱱᱚᱜᱼᱚᱭ ᱟᱭᱢᱟ ᱵᱚᱪᱷᱚᱨ ᱵᱟᱫ ᱦᱩᱭᱩᱜ ᱠᱟᱱᱟ᱾ ᱦᱟᱱᱮ ᱜᱚᱴᱟ ᱜᱮ ᱧᱮᱞ ᱯᱮ, ᱫᱟᱜ, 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 ᱯᱩᱨᱟᱹ ᱫᱟᱜ᱾ ᱯᱟᱱᱤ, ᱯᱟᱱᱤ, ᱜᱚᱴᱟ ᱜᱮ ᱫᱟᱜ᱾ ᱟᱯᱮ ᱠᱚᱢᱮᱱᱴ ᱛᱟᱵᱚᱱ ᱯᱮ ᱥᱮ ᱟᱯᱮ ᱥᱮᱫ ᱪᱮᱫ ᱞᱮᱠᱟ ᱵᱟᱲᱟᱣ ᱠᱟᱱᱟ, ᱞᱟᱹᱭ ᱛᱟᱵᱚᱱ ᱯᱮ᱾ ᱱᱚᱣᱟ ᱫᱚ ᱦᱩᱭᱩᱜ ᱠᱟᱱᱟ ᱯᱩᱨᱟᱹ ᱨᱮᱞ ᱥᱚᱲᱚᱠ, ᱟᱫᱚ ᱨᱮᱞ ᱥᱚᱲᱚᱠ ᱫᱷᱟᱹᱨᱤᱡ ᱫᱚ ᱟᱹᱣᱨᱤ ᱛᱤᱭᱳᱜᱟ᱾ ᱜᱚᱴᱟ ᱜᱮ ᱧᱮᱞ ᱯᱮ, ᱯᱩᱨᱟᱹ ᱫᱟᱜ, ᱫᱟᱜ, ᱫᱟᱜ ᱪᱟᱵᱟᱣ ᱠᱟᱱᱟ᱾ ᱦᱟᱱᱮ ᱵᱤᱴᱤ, ᱧᱮᱞ ᱢᱮ ᱵᱤᱴᱤ, ᱜᱟᱝᱜᱟ ᱫᱟᱜ ᱜᱟᱰᱟ ᱫᱟᱜ ᱫᱚ ᱵᱟᱹᱭ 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 ᱛᱮ ᱟᱹᱛᱩᱜ ᱠᱟᱱ᱾ ᱱᱚᱰᱮ ᱢᱟ ᱰᱩᱵᱟᱹ ᱛᱷᱟᱠᱟᱣ ᱠᱟᱱ ᱜᱮᱭᱟ, ᱱᱚᱜᱼᱚᱭ ᱜᱚᱴᱟ ᱜᱮ ᱫᱟᱜ ᱮᱸᱜᱟᱛᱮ᱾ ᱦᱟᱱᱮ ᱱᱟᱛᱮ ᱦᱚᱸ ᱫᱟᱜ, ᱱᱚᱣᱟ ᱦᱚᱸ ᱫᱟᱜ᱾ ᱛᱮᱦᱮᱧ ᱫᱚ ᱛᱚᱵᱮ ᱱᱚᱣᱟ ᱦᱚᱦᱚ ᱫᱚ ᱟᱹᱰᱤ ᱵᱮᱥ ᱦᱩᱭ ᱠᱚᱜᱼᱟ᱾ ᱪᱮᱫ ᱦᱟᱱᱟ ᱥᱟ ᱫᱟᱜ, ᱱᱚᱣᱟ ᱥᱟ ᱫᱟᱜ, ᱛᱟᱞᱟᱨᱮ ᱰᱟᱦᱟᱨ, ᱟᱨ ᱤᱧ ᱦᱚᱸ ᱢᱤᱱᱟᱹᱧ ᱛᱟᱞᱟᱨᱮ ᱰᱟᱦᱟᱨ, ᱟᱨ ᱪᱮᱫ ᱛᱟᱞᱟ ᱰᱟᱦᱟᱨ ᱨᱮ ᱤᱧ ᱦᱚᱸ ᱢᱤᱱᱟᱹᱧ, ᱟᱨ ᱪᱮᱫ ᱵᱟᱝ ᱦᱩᱭ ᱞᱮᱱᱟ᱾ ᱟᱫᱚ ᱫᱮᱞᱟ ᱦᱟᱱᱛᱮ ᱱᱚᱛᱮ ᱵᱟᱨᱦᱮ ᱥᱮᱫ ᱢᱟᱧ ᱩᱫᱩᱜ ᱟᱵᱚᱱᱟ, ᱟᱫᱚ ᱦᱟᱱᱟ ᱴᱟᱣᱩᱱ ᱥᱩᱨ ᱥᱮᱫ ᱜᱮ ᱫᱮᱞᱟ ᱥᱮ᱾ ᱛᱮᱦᱮᱧ ᱫᱚ ᱟᱫᱚ ᱟᱭᱢᱟ ᱦᱚᱲ ᱜᱮ ᱪᱷᱩᱴᱤ ᱠᱚ ᱧᱟᱢ ᱠᱟᱛᱮ ᱯᱩᱨᱟᱹ ᱠᱚ ᱩᱰᱩᱠ ᱦᱮᱡ ᱟᱠᱟᱱᱟ ᱛᱟᱲᱟᱢ ᱵᱟᱲᱟᱭ ᱞᱟᱹᱜᱤᱫ, ᱫᱟᱬᱟ ᱵᱟᱲᱟᱭ ᱞᱟᱹᱜᱤᱫ, ᱟᱨ ᱪᱮᱫ ᱡᱟᱭᱜᱟ ᱧᱮᱞ ᱞᱟᱹᱜᱤᱫ ᱛᱮᱦᱮᱧ ᱫᱚ᱾ ᱟᱫᱚ ᱫᱮᱞᱟ, ᱦᱟᱱᱟ ᱜᱟᱹᱰᱤ ᱫᱚ ᱛᱷᱚᱨ ᱟᱹᱰᱤ ᱛᱟᱹᱯᱤᱥ ᱮ ᱟᱹᱜᱩᱭᱮᱫᱟ᱾ ᱡᱟᱦᱟᱸ ᱫᱚ ᱡᱟᱦᱟᱸ ᱠᱟᱱ ᱜᱮ, ᱦᱮ, ᱛᱮᱦᱮᱧ ᱫᱚ ᱦᱚᱲ ᱢᱩᱨᱩᱠ ᱛᱟᱲᱟᱢ ᱛᱮᱠᱚ ᱢᱚᱸᱰᱷᱟᱣ ᱠᱟᱱᱟ, ᱟᱨ ᱛᱤᱱᱟᱹᱜ ᱢᱟᱡᱟ ᱡᱟᱹᱱᱤᱡ ᱠᱚ ᱟᱹᱭᱠᱟᱹᱣ ᱮᱫᱟ᱾ ᱟᱫᱚ ᱥᱚᱵ ᱥᱚᱢᱚᱭ ᱦᱚᱸ ᱵᱟᱝ ᱛᱟᱦᱮᱱ ᱡᱟᱹᱨᱩᱲᱟ ᱵᱚᱞᱮ᱾ ᱤᱧ ᱫᱚ ᱭᱟ ᱫᱷᱤᱨᱤ ᱫᱷᱤᱨᱤ ᱠᱚ ᱢᱮᱱᱟᱜᱼᱟ, ᱵᱟᱢ ᱜᱩᱲᱫᱟᱹ ᱱᱚᱣᱟ ᱨᱮᱫᱚ ᱚᱠᱟ ᱠᱚᱨᱮ ᱵᱟᱝ᱾ ᱟᱫᱚ ᱤᱧ ᱫᱚ ᱟᱨ ᱦᱟᱱᱛᱮ ᱫᱚ ᱵᱟᱹᱧ ᱪᱟᱞᱟᱜᱼᱟ ᱡᱟᱹᱱᱤᱡ, ᱦᱟᱱᱮ ᱧᱮᱞ ᱯᱮ ᱯᱩᱨᱟᱹ ᱰᱷᱮᱨ ᱫᱟᱜ, ᱟᱹᱰᱤ ᱰᱷᱮᱨ ᱫᱟᱜ, ᱟᱨ ᱤᱧ ᱫᱚ ᱱᱚᱰᱮ ᱠᱷᱚᱱ ᱜᱤᱧ ᱨᱩᱣᱟᱹᱲᱚᱜᱼᱟ ᱡᱟᱹᱱᱤᱡ᱾ ᱟᱨ ᱟᱹᱰᱤ ᱟᱨ ᱢᱟᱡᱟ ᱢᱟᱡᱟ ᱠᱚ ᱦᱟᱛᱟᱣ ᱫᱟ ᱟᱨ ᱠᱚ ᱦᱤᱡᱩᱜ ᱠᱟᱱᱟ᱾ ᱟᱨ ᱪᱮᱫ, ᱦᱟᱱᱮ ᱦᱟᱱᱟ ᱜᱟᱹᱰᱤ ᱠᱚ ᱧᱮᱞ ᱯᱮ ᱥᱮ, ᱟᱨ ᱱᱚᱣᱟᱴᱟᱜ ᱧᱮᱞ ᱯᱮ ᱛᱤᱱᱟᱹᱜ ᱛᱟᱹᱯᱤᱥ ᱪᱟᱞᱟᱜ ᱠᱟᱱᱟ᱾ ᱦᱩᱨᱨᱨ, ᱦᱤᱸᱫᱟᱹᱭᱟ, ᱤᱧ ᱡᱟᱢ ᱞᱟᱝ ᱞᱮᱜᱮᱢ ᱞᱮᱜᱮᱢ᱾ ᱦᱚᱸᱜᱼᱚᱭ ᱧᱮᱞ ᱯᱮ ᱯᱩᱨᱟᱹ ᱫᱟᱜ, ᱟᱨ ᱱᱚᱣᱟ ᱫᱚ ᱦᱩᱭᱩᱜ ᱠᱟᱱᱟ ᱚᱱᱟ ᱥᱴᱮᱴ ᱵᱮᱝᱠ, ᱟᱨ ᱦᱚᱸᱜᱼᱚᱭ ᱱᱚᱣᱟ ᱫᱚ ᱦᱩᱭᱩᱜ ᱠᱟᱱᱟ ᱵᱟᱡᱮ ᱦᱳᱴᱮᱞ᱾ ᱮᱱᱟᱱ ᱫᱚ ᱟᱹᱰᱤ ᱰᱷᱮᱨ ᱜᱮ ᱫᱟᱜ ᱵᱚᱞᱚᱜ ᱠᱟᱱ ᱛᱟᱦᱮᱸᱫ, ᱱᱤᱛᱚᱜ ᱮᱱ ᱨᱮᱦᱚᱸ ᱛᱷᱚᱲᱟ ᱛᱷᱚᱲᱟ ᱵᱚᱞᱚᱜ ᱠᱟᱱ ᱜᱮᱭᱟ᱾ ᱟᱨ ᱫᱮᱞᱟ ᱟᱨᱦᱚᱸ ᱦᱟᱱᱛᱮ ᱜᱮᱵᱚᱱ ᱢᱚᱸᱰᱷᱟ ᱞᱮᱱ ᱜᱮ᱾ ᱳ, ᱟᱹᱰᱤ ᱵᱮᱥ ᱞᱟᱜᱮᱞᱟ ᱨᱮ᱾ ᱜᱚᱴᱟ ᱜᱮ ᱰᱩᱵᱟᱹ ᱟᱨ ᱰᱚᱵᱮ, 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 ᱰᱚᱵᱮ᱾ ᱜᱟᱹᱰᱤ ᱠᱚ ᱵᱟᱝ ᱫᱚ ᱟᱹᱰᱤ ᱢᱟᱡᱟ ᱠᱚ ᱟᱹᱭᱠᱟᱹᱣ᱾ ᱤᱧ ᱡᱟᱢ ᱞᱟᱝ ᱦᱟᱹᱭ, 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 ᱦᱟᱹᱭ᱾ ᱟᱹᱰᱤ ᱵᱮᱥ ᱵᱟᱝ ᱫᱚᱠᱚ ᱟᱹᱭᱠᱟᱹᱣᱮᱫ ᱠᱟᱱ ᱪᱟᱞᱟᱣ ᱵᱟᱲᱟᱭ᱾ ᱟᱫᱚ ᱤᱧ ᱫᱚ ᱟᱹᱰᱤ ᱵᱮᱥ ᱜᱤᱧ ᱟᱹᱭᱠᱟᱹᱣ ᱫᱟ ᱵᱷᱟᱹᱭ, ᱪᱟᱞᱟᱣ ᱵᱟᱲᱟᱭ ᱱᱚᱝᱠᱟ ᱫᱟᱜ ᱨᱮ᱾ ᱯᱟᱹᱥᱤᱨ ᱧᱮᱞ ᱯᱮ ᱚᱠᱟ ᱞᱮᱠᱟ ᱯᱟᱹᱥᱤᱨᱚᱜ ᱠᱟᱱᱟ᱾ ᱣᱟ! ᱱᱚᱣᱟ ᱫᱚ ᱦᱩᱭᱩᱜ ᱠᱟᱱᱟ ᱚᱱᱟ ᱰᱚᱱ ᱵᱚᱥᱠᱚ ᱰᱟᱦᱟᱨ, ᱟᱨ ᱦᱚᱸᱜᱼᱚᱭ ᱰᱚᱱ ᱵᱚᱥᱠᱚ ᱜᱤᱨᱡᱟᱹ ᱚᱲᱟᱜ ᱯᱮ ᱧᱮᱞ ᱫᱟᱲᱮᱭᱟᱜ ᱠᱟᱱᱟ᱾ ᱟᱫᱚ ᱤᱧ ᱫᱚᱧ ᱤᱫᱤᱭᱮᱫ ᱵᱚᱱᱟ ᱦᱟᱱᱟ ᱜᱳᱨᱟᱝ ᱜᱟᱰᱟ ᱫᱷᱟᱹᱵᱤᱡ ᱤᱧ ᱤᱫᱤ ᱵᱚᱱᱟ᱾ ᱫᱮᱞᱟ ᱥᱮ, ᱚᱱᱟ ᱜᱟᱰᱟ ᱵᱚᱞᱮ ᱟᱹᱰᱤ ᱠᱟᱡᱟᱠ ᱯᱮᱨᱮᱡ ᱠᱟᱱᱟ, ᱟᱫᱚ ᱚᱱᱟᱧ ᱩᱫᱩᱜ ᱵᱚᱱᱟ ᱦᱟᱸᱜ᱾ ᱪᱚᱞᱚ ᱵᱚᱱ ᱢᱚᱸᱰᱷᱟ ᱞᱮᱱ ᱜᱮ ᱚᱸᱰᱮ ᱜᱮ᱾ ᱦᱳᱭ, ᱧᱮᱞ ᱯᱮ, ᱱᱚᱛᱮ ᱦᱚᱸ ᱯᱩᱨᱟᱹ ᱜᱚᱴᱟ ᱜᱮ ᱫᱟᱜ, ᱫᱟᱜ, ᱫᱟᱜ ᱪᱟᱵᱟᱣ ᱠᱟᱱᱟ᱾ ᱦᱟᱭ ᱨᱮ ᱫᱟᱜ, ᱦᱟᱭ ᱨᱮ ᱫᱟᱜ, ᱛᱤᱱᱟᱹᱜ ᱰᱷᱮᱨ ᱫᱟᱜ᱾ ᱟᱫᱚ ᱫᱮᱞᱟ, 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 ᱜᱟᱰᱟ ᱵᱚᱱ ᱛᱤᱭᱟᱹᱜ ᱠᱟᱫᱟ ᱦᱟᱸᱜ, ᱡᱟᱹᱥᱛᱤ ᱡᱤᱞᱤᱧ ᱫᱚ ᱟᱨ ᱵᱟᱹᱱᱩᱜᱼᱟ᱾ ᱛᱮᱦᱮᱧ ᱫᱚ ᱜᱚᱜᱚ ᱠᱚ, ᱵᱟᱵᱟ ᱠᱚ, ᱦᱟᱲᱟᱢ ᱠᱚ, ᱵᱩᱰᱷᱤ ᱠᱚ, ᱜᱤᱫᱽᱨᱟᱹ ᱠᱚ, ᱯᱤᱫᱟᱹᱨ ᱠᱚ, ᱡᱚᱛᱚ ᱠᱚ ᱩᱰᱩᱠ ᱪᱟᱵᱟᱣ ᱠᱟᱱᱟ᱾ ᱟᱭᱳ ᱠᱟᱱ, ᱵᱟᱵᱟ ᱠᱟᱱ, ᱠᱩᱲᱤ ᱠᱟᱱ, ᱡᱚᱛᱚ ᱠᱚ ᱩᱰᱩᱠ ᱦᱮᱡ ᱪᱟᱵᱟᱣ ᱠᱟᱱᱟ ᱛᱮᱦᱮᱧ ᱫᱚ ᱫᱟᱬᱟ ᱵᱟᱲᱟᱭ ᱞᱟᱹᱜᱤᱫ᱾ ᱪᱮᱫᱟᱜ ᱪᱚᱝ, ᱪᱮᱫᱟᱜ ᱪᱚᱝ, ᱜᱚᱴᱟ ᱜᱮ ᱰᱩᱵᱟᱹ ᱪᱟᱵᱟᱣ ᱠᱟᱱᱟ᱾ ᱛᱚ, ᱟᱫᱚ ᱰᱩᱵᱟᱹ ᱧᱮᱞ ᱠᱚ ᱦᱮᱡ ᱪᱟᱵᱟᱣ ᱠᱟᱱᱟ, ᱵᱟᱝ ᱫᱚ ᱦᱟᱹᱠᱩ ᱧᱮᱞ᱾ ᱟᱫᱚ ᱫᱮᱞᱟ ᱜᱟᱰᱟ ᱵᱚᱱ ᱛᱤᱭᱟᱹᱜ ᱠᱮᱫᱟ ᱱᱟᱦᱟᱜ᱾ ᱣᱟ, ᱦᱮᱸ, ᱦᱮᱸ᱾ ᱦᱟᱱᱮ, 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 ᱯᱩᱨᱟᱹ ᱚᱱᱟ ᱜᱟᱰᱟ ᱧᱮᱞ ᱯᱮ, ᱪᱮᱫ ᱞᱮᱠᱟ ᱰᱚᱢᱵᱚᱞ ᱰᱚᱢᱵᱚᱞ ᱟᱹᱛᱩᱜ ᱠᱟᱱᱟ ᱵᱷᱟᱹᱭ᱾ ᱟᱫᱚ ᱤᱧ ᱦᱚᱸ ᱦᱚᱸᱜᱼᱚ ᱱᱚᱱᱛᱮ ᱧᱚᱜ ᱨᱮᱧ ᱛᱤᱸᱜᱩ ᱞᱮᱱ ᱜᱮᱥᱮ ᱢᱤᱫ ᱜᱷᱟᱹᱲᱤ ᱟᱨᱤᱧ ᱩᱫᱩᱜ ᱟᱵᱚᱱᱟ᱾ ᱵᱟᱯ ᱨᱮ, ᱵᱟᱯ ᱨᱮ, ᱦᱚᱸᱜᱼᱚᱭ ᱧᱮᱞ ᱛᱟᱵᱚᱱ ᱯᱮᱥᱮ ᱛᱤᱱᱟᱹᱜ ᱰᱷᱮᱨ ᱫᱟᱜ ᱭᱟ, ᱨᱮ ᱵᱚᱛᱚᱨ ᱜᱮ ᱧᱮᱞᱚᱜ ᱠᱟᱱ᱾ ᱱᱚᱰᱮᱢ ᱟᱹᱛᱩ ᱞᱮᱱ ᱠᱷᱟᱡ ᱫᱚ ᱟᱨ ᱚᱠᱟ ᱥᱮᱫ ᱮᱢ ᱪᱟᱞᱟᱜᱼᱟ? ᱟᱫᱚ ᱩᱱᱤ ᱠᱩᱲᱤ ᱟᱡ ᱢᱚᱛᱚᱡ ᱜᱮᱭᱟ, ᱵᱟᱝ ᱫᱚ ᱪᱟᱞᱟᱣ ᱠᱟᱛᱮ ᱛᱷᱚᱲᱟ ᱜᱟᱱᱤᱧ ᱜᱟᱞᱢᱟᱨᱟᱜ, ᱛᱷᱚᱲᱟ ᱜᱟᱱ ᱤᱧᱟᱹᱜ ᱦᱚᱸ ᱛᱷᱚᱲᱟ ᱜᱟᱱ ᱴᱟᱭᱤᱢ ᱯᱟᱥ ᱦᱩᱭ ᱠᱚᱜᱼᱟ᱾ ᱛᱷᱚᱲᱟ ᱢᱩᱞᱩᱡ ᱢᱩᱞᱩᱡ ᱢᱟᱪᱷᱟ ᱞᱟᱸᱫᱟ ᱧᱚᱜ ᱮ ᱯᱷᱳᱴᱳᱭ ᱥᱮᱞᱯᱷᱤ ᱦᱟᱛᱟᱣ ᱮᱫᱟ᱾ ᱟᱫᱚ ᱟᱡ ᱢᱚᱛᱚᱡ ᱜᱮ ᱵᱟᱝ ᱫᱚ ᱟᱨᱦᱚᱸ ᱠᱚᱲᱟ ᱠᱚ ᱢᱮᱱᱟᱜ ᱠᱚᱣᱟ, ᱟᱨ ᱠᱷᱟᱡ ᱵᱟᱠᱚ ᱜᱩᱰᱟᱹᱣ ᱤᱧᱟᱹ ᱤᱧ ᱫᱚ᱾ ᱦᱟᱱᱮ ᱦᱟᱱᱮ ᱟᱯᱮ ᱰᱩᱵᱟᱹ ᱩᱫᱩᱜ ᱤᱧ ᱦᱮᱡ ᱠᱟᱱᱟ᱾ ᱟᱨ ᱪᱮᱫ ᱠᱚ ᱢᱮᱱᱟ, ᱱᱤᱛᱚᱜ ᱛᱟᱭᱚᱢ ᱵᱮᱞᱟ ᱠᱟᱱᱟ ᱛᱷᱚᱨ, ᱟᱫᱚ ᱚᱱᱠᱟ ᱜᱮ ᱪᱮᱨᱦᱟ ᱪᱮᱨᱦᱟ ᱠᱩᱲᱤ ᱠᱚᱦᱚᱸ ᱠᱚ ᱩᱰᱩᱠ ᱵᱟᱲᱟᱣ ᱠᱟᱱᱟ᱾ ᱟᱫᱚ ᱧᱮᱞ ᱯᱷᱟᱭᱫᱟ ᱢᱚᱡᱽ ᱟᱨ ᱪᱮᱫ ᱢᱮᱫ ᱞᱟᱹᱜᱤᱫ᱾ ᱟᱫᱚ ᱫᱮᱞᱟ ᱟᱨᱦᱚᱸ ᱵᱚᱱ ᱨᱩᱣᱟᱹᱲ ᱞᱮᱱ ᱜᱮ᱾ ᱢᱤᱫ ᱦᱚᱲ ᱫᱚ ᱦᱟᱹᱠᱩᱭ ᱡᱷᱟᱹᱞᱤᱭᱮᱫ ᱠᱚᱣᱟ᱾ ᱟᱹᱰᱤ ᱠᱟᱡᱟᱠ ᱠᱚ ᱵᱷᱤᱲ ᱪᱟᱵᱟᱣ ᱠᱟᱫᱟ᱾ ᱫᱮᱞᱟ ᱥᱮ ᱵᱚᱱ ᱧᱮᱞ ᱞᱮᱠᱚ ᱜᱮ, ᱦᱟᱹᱠᱩ ᱠᱚ ᱧᱟᱢᱮᱫ ᱠᱚᱣᱟ ᱥᱮ ᱵᱟᱝ᱾ ᱟᱹᱰᱤ ᱠᱟᱡᱟᱠ ᱠᱚ ᱪᱟᱯᱟᱫ ᱮᱫ ᱠᱚᱣᱟ᱾ ᱟᱫᱚ ᱫᱮᱞᱟ, ᱫᱮᱞᱟ ᱥᱮ ᱵᱚᱱ ᱧᱮᱞ ᱞᱮᱠᱚ ᱜᱮ᱾ ᱯᱟᱭᱥᱮ ᱡᱚᱛᱷᱮᱥᱴᱚ᱾ ᱵᱤᱨᱟᱴ ᱞᱟᱜᱟᱣ᱾ ᱡᱟᱞ ᱛᱮ ᱵᱚᱲᱤᱭᱟ᱾ ᱡᱚᱛᱷᱮᱥᱴᱚᱭ ᱧᱟᱢ ᱟᱠᱟᱫ ᱠᱚᱣᱟ᱾ ᱩᱱᱠᱩ ᱧᱮᱞ ᱠᱚᱯᱮ, ᱜᱚᱴᱟ ᱜᱮ ᱦᱟᱹᱠᱩ ᱠᱚ ᱥᱟᱵᱮᱫ ᱠᱚᱣᱟ ᱛᱮᱦᱮᱧ ᱫᱚ᱾ ᱟᱨ ᱤᱧ ᱫᱚᱧ ᱢᱚᱰᱷᱟᱣ ᱠᱟᱱᱟ ᱩᱛᱩ ᱛᱮᱭᱟᱜ ᱠᱤᱨᱤᱧ ᱦᱚᱸ ᱚᱱᱛᱮ ᱨᱟᱵᱷᱟ ᱟᱹᱛᱩ ᱥᱮᱫ᱾ ᱟᱫᱚ ᱟᱹᱰᱤ ᱠᱟᱡᱟᱠ ᱠᱚ ᱰᱩᱵᱟᱹ ᱪᱟᱵᱟᱣ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ ᱦᱚᱸ ᱵᱟᱝ ᱠᱟᱱᱟ᱾ ᱦᱚᱲ ᱫᱚ ᱟᱫᱚᱢ ᱟᱹᱰᱤ ᱠᱟᱡᱟᱠ ᱰᱩᱵᱟᱹ ᱪᱟᱵᱟᱣ ᱠᱟᱱᱟ, ᱚᱠᱟ ᱠᱚᱨᱮ ᱠᱚ ᱫᱟᱠᱟ ᱩᱛᱩᱭᱟ, ᱟᱨ ᱚᱲᱟᱜ ᱠᱚᱨᱮ ᱦᱚᱸ ᱫᱟᱜ ᱠᱚ ᱵᱚᱞᱚ ᱵᱟᱲᱟᱣ ᱠᱟᱱᱟ᱾ ᱟᱫᱚ ᱱᱚᱣᱟ ᱜᱮ ᱱᱮᱦᱚᱨ ᱡᱮ ᱥᱤᱥᱤᱨᱡᱟᱹᱣᱤᱡ ᱴᱷᱮᱡ ᱵᱚᱱ ᱱᱮᱦᱚᱨᱚᱜᱼᱟ ᱥᱮ ᱵᱚᱱ ᱠᱚᱭ ᱡᱚᱝᱟ, ᱡᱟᱛᱮ ᱱᱚᱣᱟ ᱫᱟᱜ ᱮ ᱛᱷᱤᱨ ᱢᱟ, ᱟᱨ ᱠᱷᱟᱡ ᱫᱚ ᱟᱹᱰᱤ ᱟᱭᱢᱟ ᱦᱚᱲ ᱜᱮ ᱟᱹᱰᱤ ᱯᱨᱚᱵᱞᱮᱢ ᱨᱮᱠᱚ ᱯᱟᱲᱟᱜᱼᱟ᱾ ᱟᱫᱚ ᱱᱚᱣᱟ ᱜᱮ ᱟᱯᱮ ᱴᱷᱮᱱ ᱦᱚᱸ ᱱᱮᱦᱚᱨ, ᱡᱮᱢᱚᱱ ᱥᱤᱥᱤᱨᱡᱟᱹᱣᱤᱡ ᱵᱚᱱ ᱫᱤᱥᱟᱹᱭᱮᱭᱟ ᱟᱨ ᱵᱚᱱ ᱱᱮᱦᱚᱨᱟᱭᱟ ᱡᱮᱢᱚᱱ ᱤᱱᱟᱹᱜ ᱜᱮ ᱫᱟᱜ ᱦᱟᱛᱟᱲ ᱢᱟ᱾